ᱡᱚᱛᱚ ᱠᱚᱜᱮ ᱡᱚᱦᱟᱨ ᱦᱚᱸ, ᱡᱚᱛᱚ ᱠᱚ ᱥᱟᱹᱜᱩᱱ ᱥᱚᱦᱨᱟᱭ᱾ ᱟᱞᱮ ᱥᱮᱫ ᱫᱚ ᱛᱤᱦᱤᱧ ᱫᱚ ᱠᱟᱱᱟ ᱦᱟᱹᱠᱩ ᱠᱟᱴᱠᱚᱢ᱾ ᱛᱚ ᱟᱞᱮ ᱥᱮᱫ ᱫᱚ ᱛᱷᱚᱲᱟ ᱛᱟᱭᱱᱚᱢ ᱢᱟᱪᱷᱟ ᱠᱚ ᱥᱚᱦᱨᱟᱭᱚᱜᱼᱟ᱾ ᱱᱚᱛᱮ ᱵᱟᱵᱟ ᱛᱟᱠᱚ ᱴᱷᱮᱱ ᱞᱮ ᱦᱮᱡ ᱠᱟᱱᱟ, ᱡᱮᱥᱮ ᱦᱚᱞᱟᱱᱟᱜ ᱵᱷᱤᱰᱤᱭᱳ ᱯᱮ ᱵᱟᱲᱟᱭ ᱠᱮᱫᱟ, ᱞᱟᱦᱟᱣᱟᱜ ᱯᱟᱹᱦᱤᱞᱟᱜ ᱵᱷᱤᱰᱤᱭᱳ ᱨᱮ᱾ ᱟᱨ ᱱᱚᱜᱼᱚᱭ ᱥᱮᱛᱟᱜ ᱥᱮᱛᱟᱜ ᱠᱟᱹᱢᱤ ᱵᱟᱲᱟᱭ ᱦᱩᱭᱩᱜ ᱠᱟᱱᱟ᱾ ᱱᱚᱜᱼᱚᱭ ᱱᱚᱣᱟ ᱡᱤᱞ ᱯᱤᱴᱷᱟᱹ ᱵᱮᱱᱟᱣ ᱦᱩᱭᱩᱜ ᱠᱟᱱᱟ᱾ ᱱᱚᱜᱼᱚᱭ ᱥᱤᱯᱤ ᱴᱷᱤᱠ ᱠᱟᱜᱼᱟ ᱞᱮ, ᱛᱚ ᱱᱚᱣᱟ ᱦᱟᱱᱮ ᱪᱚᱸᱫᱟᱭᱮᱱᱟ ᱵᱟᱨᱭᱟ ᱫᱚ᱾ ᱟᱨ ᱱᱤᱛᱚᱜ ᱫᱚ ᱟᱨᱦᱚᱸ ᱵᱮᱱᱟᱣ ᱦᱩᱭᱩᱜᱼᱟ, ᱟᱹᱰᱤ ᱥᱟᱸᱜᱮ ᱦᱚᱲ ᱦᱮᱱᱟᱜ ᱞᱮᱭᱟ᱾ ᱟᱨ ᱟᱨᱦᱚᱸ ᱯᱮᱲᱟ ᱦᱚᱲ ᱠᱚᱠᱚ ᱦᱤᱡᱩᱜᱼᱟ, ᱛᱚ ᱱᱤᱛ ᱠᱷᱚᱱ ᱯᱤᱴᱷᱟᱹ ᱡᱟᱨᱣᱟ ᱦᱩᱭᱩᱜ ᱠᱟᱱᱟ᱾ ᱠᱷᱟᱹᱞᱤ ᱥᱤᱯᱤᱭᱮᱫ ᱠᱟᱱᱟ ᱠᱚ ᱢᱤᱫ ᱛᱷᱟᱯᱟ ᱨᱮᱜᱮ᱾ ᱞᱚᱴᱚ ᱯᱚᱴᱚ ᱥᱮᱛᱟᱜ ᱥᱮᱛᱟᱜ᱾ ᱟᱨ ᱡᱤᱞ ᱢᱟ ᱮᱠᱫᱚᱢ ᱞᱟᱹᱴᱩ ᱧᱚᱜ ᱮᱱ ᱛᱟᱞᱮ, ᱠᱩᱴᱤ ᱢᱟ ᱠᱷᱟᱹᱞᱤ ᱡᱤᱞ ᱜᱮ ᱩᱴ ᱩᱴᱩᱠᱚᱜ ᱠᱟᱱᱟ ᱟᱫᱚ᱾ ᱦᱤᱡᱩᱜ ᱠᱟᱱᱟ᱾ ᱟᱨ ᱱᱤᱛᱚᱜ ᱫᱚ ᱥᱩᱠᱨᱤ ᱡᱤᱞ ᱣᱟᱞᱟ ᱯᱤᱴᱷᱟᱹ ᱦᱩᱭᱩᱜ ᱠᱟᱱᱟ ᱱᱚᱜᱼᱚᱭ᱾ ᱟᱨ ᱱᱚᱛᱮ ᱨᱮ ᱱᱟᱱᱟᱭ ᱞᱟᱜᱟᱣ ᱟᱠᱟᱱ ᱛᱟᱞᱮᱭᱟ ᱯᱤᱴᱷᱟᱹ᱾ ᱤᱥᱤᱱ ᱱᱟ ᱦᱟᱱᱮ ᱢᱤᱫ ᱫᱷᱟᱣ᱾ ᱵᱟᱭ ᱵᱟᱲᱟᱭ ᱠᱟᱱᱟ ᱱᱟᱱᱟ᱾ ᱪᱤᱠᱟ ᱪᱤᱠᱟᱹ ᱨᱮ? ᱟᱨ ᱚᱱᱟ ᱥᱤᱵᱤᱞᱚᱜᱼᱟ, ᱚᱱᱮ ᱨᱚᱸᱜᱚᱭᱮᱱᱟ ᱛᱷᱚᱲᱟ ᱜᱟᱱ᱾ ᱚᱱᱟᱜᱮ ᱥᱤᱵᱤᱞ, ᱥᱤᱢ ᱡᱤᱞ ᱣᱟᱞᱟ ᱠᱟᱱᱟ ᱛᱚ᱾ ᱦᱮᱸ, ᱥᱤᱵᱤᱞᱚᱜᱼᱟ ᱚᱱᱟᱜᱮ᱾ ᱟᱢ ᱟᱹᱰᱤ ᱞᱟᱹᱴᱩ ᱞᱟᱹᱴᱩ ᱛᱷᱟᱯᱲᱟᱣ ᱠᱟᱜ, ᱤᱧ ᱢᱟ ᱠᱟᱹᱴᱤᱡ ᱠᱟᱹᱴᱤᱡ ᱤᱧ ᱛᱷᱟᱯᱲᱟ ᱠᱮᱫ᱾ ᱚᱠᱚᱭ ᱦᱟᱱᱮ ᱤᱭᱟᱹ ᱤᱧ ᱧᱮᱞ ᱛᱤᱱᱟᱹᱜ ᱞᱟᱹᱴᱩ? ᱟᱪᱪᱷᱟ, ᱴᱷᱤᱠ ᱜᱮᱭᱟ, ᱦᱮᱸ? ᱟᱹᱰᱤ ᱫᱟᱹᱨᱭᱟᱹᱭᱮᱱᱟ ᱜᱚ᱾ ᱴᱷᱤᱠ ᱜᱮᱭᱟ, ᱤᱥᱤᱱ ᱠᱟᱱ ᱜᱮᱭᱟ᱾ ᱡᱤᱞ ᱜᱮ ᱩᱴᱩ ᱩᱴᱩ ᱠᱚᱜᱼᱟ ᱵᱷᱟᱞᱮ᱾ ᱟᱨ ᱡᱤᱞ ᱢᱟ ᱞᱟᱹᱴᱩ, ᱠᱩᱴᱤ ᱢᱟ ᱞᱟᱹᱴᱩ ᱞᱟᱹᱴᱩ, ᱚᱱᱟᱛᱮ ᱞᱟᱹᱴᱩ ᱞᱟᱹᱴᱩ ᱢᱚᱴᱟ ᱢᱚᱴᱟᱧ ᱯᱤᱴᱷᱟᱹ ᱠᱮᱫᱟ ᱤᱧ ᱫᱚ᱾ ᱟᱨ ᱦᱚᱸᱜᱼᱚᱭ ᱱᱚᱛᱮ ᱨᱮ ᱛᱷᱟᱯᱲᱟ ᱴᱷᱤᱠ ᱠᱟᱛᱮ ᱫᱚᱦᱚ ᱦᱩᱭ ᱠᱟᱱᱟ᱾ ᱟᱨ ᱦᱚᱸᱜᱼᱚᱭ ᱱᱚᱛᱮ ᱢᱟ ᱥᱩᱠᱨᱤ ᱡᱤᱞ ᱣᱟᱞᱟ ᱯᱩᱨᱟᱹ ᱚᱲᱟᱜ ᱫᱚ ᱚᱱᱠᱟ ᱡᱟᱦᱟᱱᱟᱜ ᱯᱨᱳᱜᱨᱟᱢ ᱦᱩᱭᱩᱜ ᱠᱷᱟᱡ ᱫᱚ ᱛᱟᱨᱟᱞ ᱵᱟᱥᱟᱞ ᱪᱟᱵᱟᱜᱼᱟ ᱡᱚᱛᱚ, ᱛᱚ ᱦᱚᱸᱜᱼᱚ ᱱᱚᱝᱠᱟ ᱤᱭᱟᱹ ᱠᱟᱱᱟ ᱚᱱᱮ᱾ ᱵᱟᱹᱧ ᱟᱹᱜᱩ ᱠᱟᱜᱼᱟ᱾ ᱚᱠᱚᱭ ᱫᱚ ᱦᱮᱸ᱾ ᱟᱨ ᱚᱱᱛᱮ ᱨᱮ ᱠᱟᱴᱠᱚᱢᱮ ᱛᱮᱭᱟᱨᱚᱜ ᱠᱟᱱᱟ᱾ ᱛᱤᱦᱤᱧ ᱫᱚ ᱦᱟᱹᱠᱩ ᱠᱟᱴᱠᱚᱢ ᱠᱟᱱᱟ ᱥᱮ ᱠᱟᱴᱠᱚᱢᱮ ᱨᱟᱠᱟᱵ ᱴᱷᱤᱠ ᱠᱚᱜ ᱠᱟᱱᱟ ᱚᱱᱛᱮ ᱨᱮ᱾ ᱥᱟᱯᱲᱟᱜ ᱠᱟᱱᱟᱭ ᱠᱟᱴᱠᱚᱢ ᱠᱚ ᱞᱟᱹᱜᱤᱫ᱾ ᱛᱚ ᱱᱩᱠᱩ ᱯᱮᱲᱟ ᱦᱚᱲ ᱠᱚ ᱥᱮᱴᱮᱨ ᱮᱱᱟ, ᱵᱟᱹᱵᱩ ᱟᱭ ᱯᱟᱯᱟ ᱛᱟᱠᱚ᱾ ᱯᱟᱯᱟ, ᱠᱟᱴᱠᱚᱢ ᱠᱚ ᱨᱟᱠᱟᱵᱚᱜᱼᱟ᱾ ᱦᱮᱸ? ᱤᱭᱟᱹ, ᱥᱟᱯᱲᱟᱣ ᱠᱟᱛᱮ ᱦᱮᱡ ᱦᱩᱭ ᱠᱟᱱᱟ ᱥᱮ ᱵᱟᱝ? ᱪᱮᱫ ᱞᱮᱠᱟ ᱨᱤᱢᱤᱞ ᱵᱟᱲᱟᱭᱮᱫ ᱠᱟᱱᱟ? ᱥᱟᱯᱲᱟᱣ ᱦᱮᱡ ᱦᱩᱭ ᱠᱟᱱᱟ ᱥᱮ ᱵᱟᱝ? ᱰᱚᱵᱚᱜ ᱠᱮᱫ ᱵᱮᱴᱟ? ᱰᱚᱵᱚᱜ ᱠᱮᱫᱟᱢ? चल, ᱰᱚᱵᱚᱜ ᱢᱮ᱾ तुम लोग तो नहीं कर रहे हैं। भुला जाता है। तुम लोग डुबो। ᱟᱨ ᱟᱞᱮ ᱢᱟ ᱦᱚᱞᱟ ᱞᱮ ᱦᱮᱡ ᱠᱟᱱᱟ, ᱛᱚ ᱵᱟᱵᱟ ᱟᱭ ᱵᱟᱯᱟ ᱛᱟᱠᱚ ᱫᱚ ᱦᱟᱱᱠᱩ ᱛᱮᱦᱮᱧᱚᱜ ᱠᱚ ᱦᱮᱡ ᱠᱟᱱᱟ᱾ ᱱᱤᱛᱚᱜ ᱥᱮᱛᱟᱜ ᱥᱮᱛᱟᱜ ᱠᱚ ᱦᱮᱡ ᱮᱱᱟ, ᱟᱹᱰᱤ ᱥᱮᱛᱟᱜ ᱫᱚ ᱵᱟᱝ, ᱵᱮᱞᱟ ᱠᱟᱛᱮ ᱜᱮ᱾ ᱟᱨ ᱯᱩᱨᱟᱹ ᱮᱠᱫᱚᱢ ᱨᱟᱵᱟᱝ ᱠᱟᱱᱟ, ᱥᱤᱛᱩᱝ ᱦᱚᱸ ᱛᱮᱦᱮᱧ ᱵᱮᱥ ᱛᱮ ᱵᱟᱝ ᱥᱤᱛᱩᱝ ᱮᱫ ᱠᱟᱱᱟ᱾ ᱦᱮᱸ, ᱟᱫᱚ ᱯᱟᱱᱟᱦᱤ ᱦᱚᱸᱭ ᱛᱩᱫᱟ᱾ ᱫᱟᱫᱤ, ᱚᱸᱰᱮᱧ ᱪᱚᱸᱫᱟ ᱦᱚᱴᱚ ᱠᱟᱜ ᱯᱤᱴᱷᱟᱹ᱾ ᱯᱟᱹᱦᱤᱞ ᱱᱚᱛᱮ ᱟᱹᱨᱩᱵ ᱥᱟᱯᱷᱟ ᱞᱮᱠᱚ ᱜᱮ᱾ ᱢᱟ ᱢᱟᱥᱤ, ᱵᱟᱠᱚ ᱤᱸᱜᱩ ᱫᱟᱲᱮᱭᱟᱜ ᱠᱟᱱ ᱯᱟᱥᱮᱡ᱾ मैं क्या करूं? ᱢᱟ, ᱢᱟᱥᱤ ᱵᱟᱢ ᱫᱟᱲᱮᱭᱟᱜ ᱠᱟᱱ᱾ ᱟᱹᱰᱤ ᱡᱟᱹᱥᱛᱤ ᱢᱟᱹᱭᱞᱟᱹ ᱠᱟᱛᱮ ᱦᱚᱞᱟᱢ ᱟᱹᱜᱩ ᱠᱟᱫᱟ, ᱚᱱᱟ ᱜᱮᱛᱚ ᱥᱚᱜ ᱠᱟᱱᱟ ᱥᱮ ᱪᱮᱫ? ᱦᱮᱸ᱾ ᱞᱟᱛᱟᱨ ᱥᱮᱫ, ᱞᱟᱛᱟᱨ ᱥᱮᱫ᱾ कौन आया रे? ᱪᱮᱫ ᱟᱫᱚ ᱱᱚᱝᱠᱟ ᱫᱚ? ᱵᱤᱱᱟᱹ ᱢᱚᱛᱞᱚᱵ ᱵᱚᱞᱮ ᱪᱤᱠᱟ ᱞᱟᱴᱠᱟᱣ ᱮᱱᱟ? ᱦᱮᱸ? ᱵᱤᱱᱟᱹ ᱢᱚᱛᱞᱚᱵ ᱵᱚᱞᱮ᱾ ᱳᱭ, ᱤᱧ ᱫᱚᱧ ᱢᱮᱱᱫᱟ, ᱵᱤᱱᱟᱹ ᱢᱚᱛᱞᱚᱵ ᱵᱚᱞᱮ ᱞᱟᱴᱠᱟᱣ ᱮᱱᱟ᱾ बाबू, इसको खींचो तो काटकम को। वो रस्सी से बांधो यहाँ। ए, आज का काटकम को नहीं छुड़ाते हैं। बाबू, पापा को नहीं बताएगा। बाबू, नहीं। चलो, चलो, चलो। ᱠᱷᱤᱪᱚ᱾ ᱢᱤᱫᱴᱮᱡ ᱢᱤᱫᱴᱟᱝ ᱫᱚ ᱟᱲᱟᱜ ᱴᱷᱤᱠ ᱠᱟᱱᱟ᱾ ᱠᱟᱴᱠᱚᱢ ᱮᱢᱟᱭ ᱛᱟᱞᱟᱝ ᱢᱮ᱾ ᱜᱤᱯᱷᱴ᱾ ᱜᱤᱯᱷᱴ᱾ ᱠᱟᱴᱠᱚᱢ᱾ ᱦᱟᱹᱱᱤ ᱪᱤᱞᱤ ᱠᱟᱱᱟ? ᱦᱟᱹᱱᱤ, ᱦᱟᱹᱱᱤ, ᱦᱟᱹᱱᱤ᱾ ᱳᱭ ᱴᱩᱴᱮᱜᱟ ᱵᱟᱹᱵᱩ᱾ ᱢᱟ ᱫᱤᱫᱤ, ᱚᱱᱟ ᱫᱚ ᱟᱢᱟᱜ᱾ ᱦᱮᱸ᱾ ᱠᱟᱴᱠᱚᱢ ᱟᱨ ᱡᱤᱢᱟᱹ ᱠᱟᱱᱟ ᱟᱨᱦᱚᱸ᱾ ᱟᱹᱰᱤ ᱢᱩᱥᱠᱤᱞ, ᱮᱱᱦᱚᱸ ᱵᱟᱭ ᱠᱟᱴᱠᱚᱢ ᱮ ᱢᱟᱱᱟᱣ ᱟᱪᱪᱷᱟ, ᱴᱷᱤᱠ ᱜᱮᱭᱟ᱾ ᱱᱮ ᱟᱪᱪᱷᱟ, ᱱᱚᱣᱟ ᱛᱚᱜᱚᱡ ᱫᱟᱲᱮᱭᱟᱜᱼᱟ ᱥᱮ ᱵᱟᱝ? ᱟᱹᱰᱤ ᱠᱮᱴᱮᱡ ᱜᱮ᱾ ᱢᱤᱫ ᱵᱚᱪᱷᱚᱨ ᱠᱷᱚᱡ ᱮ ᱡᱚᱢ ᱠᱮᱴᱮᱡ ᱠᱟᱱᱟ ᱛᱮ᱾ ᱦᱮᱸ, ᱵᱚᱪᱷᱚᱨ ᱨᱮ ᱢᱤᱫ ᱫᱷᱟᱣ᱾ ᱚᱱᱛᱮ ᱦᱚᱸ ᱵᱟᱝ, ᱟᱨᱦᱚᱸ ᱵᱷᱟᱨᱤ ᱡᱟᱹᱨᱩᱲ ᱥᱮ ᱪᱮᱫ ᱦᱚ? ᱱᱟᱛ ᱠᱟᱱᱟ ᱴᱮ? ᱚᱱᱟᱛᱮ ᱞᱤᱯᱤᱥᱴᱤᱠ ᱵᱟᱲᱟ ᱚᱱᱟ ᱠᱤᱨᱤᱧ ᱠᱚ᱾ ये जूठा है। जूठा नहीं है, नया वाला। और ये फोन दे दे। फोन दे दे। फोन से खुशी से छोड़ देगी। जिमी, पूछो का। काटकम को देना होगा तब ना। ए, तुमको भी काटकम। ए, काटकम। ᱧᱮᱞ ᱧᱟᱢᱮᱫ ᱠᱟᱱ ᱜᱮᱭᱟᱭ᱾ ᱵᱟᱭ ᱧᱮᱞ ᱧᱟᱢ ᱫᱟ ᱯᱟᱥᱮᱡ᱾ ᱦᱟᱭ ᱨᱮ ᱢᱟ᱾ ये यहाँ फोन। फोन दे दो। बाबू, वो टोपी कर दो काटकम को, शायद ठंडा लग रहा होगा, इसीलिए ऐसे पकड़ लिया है। टोपी कर दो बढ़िया से। खराब हो जाएगा रे। नहीं करो बेटा, तुम पापा। मेरा 500 मिल गया। ᱠᱟᱴᱠᱚᱢ ᱢᱟ ᱵᱟᱭ ᱦᱟᱛᱟᱣᱟ, ᱚᱱᱛᱮ ᱠᱚ ᱦᱟᱛᱟᱣ ᱞᱮᱫᱟ᱾ ᱟᱹᱰᱤ ᱢᱩᱥᱠᱤᱞ ᱪᱚ ᱠᱟᱴᱠᱚᱢ᱾ वो भी नहीं ले रही है, मैं भी ले लेता हूँ। ᱛᱮᱦᱮᱧ ᱫᱚᱭ ᱧᱟᱢ ᱠᱟᱜ ᱠᱚᱣᱟ᱾ ᱢᱩᱥᱤ ᱫᱚ ᱛᱮᱦᱮᱧ ᱫᱚ᱾ ए बाबू, ए बाबू, थोड़ा बचाओ यहाँ, बचाओ। मत खेलो रे जी। ᱦᱮᱸ᱾ ᱦᱮᱸᱫᱮ ᱠᱟᱴᱠᱚᱢ᱾ ᱵᱟᱭ ᱫᱟᱜ ᱫᱟ ᱛᱟᱦᱚᱞᱮ᱾ ᱚᱱᱛᱮ ᱠᱷᱚᱡ ᱵᱟᱢ ᱧᱮᱞ ᱧᱟᱢ ᱦᱚᱪᱚᱭᱮᱫᱮᱭᱟ ᱵᱷᱟᱞᱟ ᱠᱟᱴᱠᱚᱢ᱾ ᱚᱱᱟ ᱛᱮᱜᱮ ᱵᱟᱭ᱾ ᱟᱨ ᱱᱩᱭ ᱫᱚ ᱠᱟᱱᱟᱭ ᱤᱧ ᱵᱚᱭᱦᱟ ᱠᱩᱲᱤ᱾ ᱟᱨ ᱱᱩᱠᱩ ᱢᱟᱱᱚᱡᱽ ᱛᱟᱠᱚ, ᱱᱩᱠᱩ ᱫᱚ ᱡᱚᱛᱚ ᱜᱮ ᱛᱮᱧᱟᱝ ᱠᱚ ᱦᱩᱭᱩᱜᱼᱟ᱾ ᱛᱚ ᱚᱱᱟᱛᱮ ᱛᱮᱦᱮᱧ ᱫᱚ ᱟᱹᱨᱩᱵ ᱥᱟᱯᱷᱟ ᱠᱟᱠᱚ ᱠᱟᱱᱟᱭ ᱥᱚᱨᱦᱟᱭ ᱵᱟᱠᱷᱨᱟ᱾ ᱪᱤᱠᱟ ᱚᱱᱟ ᱤᱭᱟᱹ ᱫᱚ ᱛᱷᱟᱹᱨᱤ ᱨᱮᱜᱮ ᱛᱟᱦᱮᱱᱟ ᱥᱮ ᱪᱮᱫ? ᱵᱟᱝ ᱞᱟᱜᱟᱜ ᱠᱟᱱᱟ? ᱦᱮᱸ? ᱞᱟᱴᱷᱟᱭᱮᱱᱟ ᱛᱷᱟᱹᱨᱤ ᱨᱮᱜᱮ᱾ देखो, जो हम चाचू और पापा दिए थे पैसा, हम फिर से सैंडल चाचू को दे दिया। वही पैसा है। ᱢᱚᱴᱟ ᱠᱟᱴᱠᱚᱢ᱾ वही तो। ᱢᱚᱴᱟ ᱧᱚᱜ᱾ जो हम दिए थे, वही पैसा है। ᱫᱮ, ᱫᱮ᱾ ᱟᱨ ᱪᱮᱫ ᱮᱢ ᱦᱟᱛᱟᱣᱟ ᱛᱚᱵᱮ? ᱥᱮ ᱠᱟᱴᱠᱚᱢ ᱫᱚ ᱵᱟᱠᱚ ᱨᱚᱲᱟ? तो तुम 2 रुपया देना। और तेरा बोला। पैसा। ले लो, यही पैसा। रखो, रखो, आप रखो। आप रखो, आप पकड़े रहो, तुम पकड़े रहो। नहीं, तुम दो ना। आप रखो। ए, तुम पकड़ के रखो। आप रखो ना, आप। नहीं तो मौसी नहीं छोड़ेगी। ᱜᱟᱹᱰᱤ ᱪᱚᱲᱮᱧ ᱵᱟᱭᱟ᱾ ᱠᱷᱟᱛᱨᱟ ᱠᱟᱴᱠᱚᱢ ᱫᱚ, ᱠᱟᱴᱠᱚᱢ ᱫᱚ᱾ ᱟᱹᱰᱤ ᱠᱷᱟᱛᱨᱟ ᱫᱚ᱾ ᱠᱟᱴᱠᱚᱢ ᱫᱚ ᱵᱚᱞᱮ ᱛᱤᱱᱟᱹᱜ ᱥᱤᱛᱩᱝᱟ, ᱩᱱᱟᱹᱜ ᱠᱚ ᱛᱩᱫᱩᱜᱼᱟ᱾ ᱨᱟᱵᱟᱝ ᱫᱤᱱ ᱫᱚ ᱵᱟᱠᱚ ᱵᱚᱞᱚ ᱵᱟ ᱟᱨ ᱜᱤᱫᱽᱨᱟᱹ ᱫᱚ᱾ पैसा दो। ᱟᱨ ᱛᱚᱵᱮ ᱢᱮᱱᱠᱷᱟᱱ ᱱᱚᱜᱼᱚᱭ ᱛᱚᱵᱮ ᱠᱟᱴᱠᱚᱢ ᱵᱚᱸᱜᱟ᱾ ᱟᱨ ᱟᱞᱚᱢ ᱠᱟᱴᱠᱚᱢ ᱵᱟᱲᱟᱭ ᱜᱮᱭᱟ᱾ ᱟᱞᱚᱢ ᱠᱟᱴᱠᱚᱢ ᱵᱟᱲᱟᱭ ᱜᱮᱭᱟ, ᱦᱳᱭ᱾ ᱟᱞᱚᱢ ᱛᱩᱫ ᱵᱟᱲᱟᱭᱟ᱾ ᱦᱮᱸ, ᱡᱚᱦᱟᱨ᱾ ᱦᱮᱸ, ᱴᱷᱤᱠ ᱜᱮᱭᱟ᱾ ᱡᱚᱢ ᱢᱮ ᱛᱤᱧᱟ᱾ ᱫᱟᱜ ᱟᱹᱜᱩ ᱠᱚ ᱢᱟᱥᱮ᱾ ᱥᱚᱦᱨᱟᱭ ᱨᱮᱫᱚ ᱠᱚ ᱡᱚᱢ ᱜᱮᱭᱟ᱾ ᱱᱟᱥᱛᱟ ᱪᱮᱫ ᱠᱚ ᱱᱤᱛᱚᱜ ᱫᱚ ᱠᱟᱴᱠᱚᱢ ᱠᱚ ᱟᱹᱜᱩᱭᱟ ᱥᱮ ᱢᱟᱥᱮ? ᱪᱟᱵᱟᱭᱮᱱ ᱦᱟᱸᱜ᱾ ᱢᱟ ᱤᱛᱟᱹ ᱠᱟᱜ ᱢᱮ ᱵᱟᱹᱵᱩ᱾ ᱱᱩᱭ ᱫᱚ ᱠᱟᱱᱟᱭ ᱦᱟᱥᱵᱮᱱᱰ ᱨᱮᱱ ᱜᱟᱛᱮ ᱠᱚᱲᱟ᱾ ᱛᱚ ᱱᱩᱠᱩ ᱦᱚᱸᱠᱚ ᱦᱮᱡ ᱞᱮᱱᱟ ᱥᱚᱦᱨᱟᱭ ᱨᱮ, ᱟᱨ ᱢᱚᱥᱤ ᱫᱚ ᱡᱚᱛᱚ ᱦᱚᱲ ᱜᱮ ᱛᱤᱦᱤᱧ ᱫᱚᱭ ᱟᱹᱨᱩᱵ ᱮᱫ ᱠᱚᱣᱟ ᱥᱚᱦᱨᱟᱭ ᱵᱟᱠᱷᱨᱟ᱾ ᱡᱟᱦᱟᱸ ᱛᱤᱥ ᱜᱮᱠᱚ ᱩᱰᱩᱠᱚᱜ ᱠᱟᱱᱟ ᱱᱚᱛᱮ ᱫᱚ᱾ ᱢᱚᱥᱟᱢ ᱵᱟᱹᱲᱤᱡ ᱪᱟᱵᱟᱣ ᱠᱟᱱᱟ᱾ ᱟᱹᱰᱤ ᱩᱥᱟᱹᱨᱟ᱾ ᱱᱩᱠᱤᱱ ᱫᱚ ᱠᱟᱱᱟ ᱠᱤᱱ ᱫᱤᱫᱤ ᱛᱤᱧᱟᱝ ᱱᱟᱱᱟ ᱨᱮᱱ᱾ ᱛᱚ ᱱᱩᱠᱤᱱ ᱦᱚᱸᱠᱤᱱ ᱦᱮᱡ ᱞᱮᱱᱟ᱾ ᱟᱨ ᱛᱤᱦᱤᱧ ᱫᱚ ᱚᱵᱥᱚᱨᱤᱧ ᱧᱟᱢ ᱠᱟᱫᱟ ᱤᱧ ᱦᱚᱸ ᱡᱟᱸᱜᱟ ᱟᱹᱨᱩᱵ ᱨᱮᱭᱟᱜ, ᱠᱤᱭᱩᱸᱠᱤ ᱱᱤᱭᱟᱹ ᱥᱚᱦᱨᱟᱭ ᱠᱚᱨᱮ ᱜᱮ ᱱᱚᱝᱠᱟᱱᱟᱜ ᱚᱵᱥᱚᱨ ᱦᱚᱸ ᱧᱟᱢᱚᱜᱼᱟ᱾ ᱡᱩᱛᱟ ᱴᱷᱤᱠ ᱜᱮᱭᱟ, ᱥᱟᱯᱷᱟ ᱜᱮᱭᱟ᱾ ᱤᱧᱟᱹᱜ ᱫᱚ ᱵᱟᱝ ᱢᱟᱹᱭᱞᱟᱹ ᱛᱤᱧᱟᱹ᱾ ᱟᱫᱚ ᱤᱧ ᱢᱟᱹᱭᱞᱟᱹ ᱜᱤᱧ ᱧᱮᱞᱮᱫ ᱛᱟᱢ ᱫᱚ᱾ अच्छा, ठीक है, हम लोकेशन भेज देना। हेलो, लोकेशन। ᱥᱤᱛᱩᱝ ᱟᱠᱟᱫ᱾ ᱠᱟᱴᱠᱚᱢ᱾ ᱥᱤᱛᱩᱝ ᱨᱮᱫᱚ ᱠᱟᱴᱠᱚᱢ ᱫᱚᱠᱚ ᱩᱰᱩᱠᱚᱜᱼᱟ ᱱᱤᱛᱚᱜ᱾ ᱵᱩᱨᱩ ᱫᱤᱥᱚᱢ ᱛᱚ, ᱫᱷᱤᱨᱤ ᱠᱟᱴᱠᱚᱢ᱾ ᱦᱳᱭ, ᱦᱳᱭ, ᱦᱳᱭ᱾ ᱰᱮᱰᱮᱨᱚᱜ ᱞᱟᱹᱜᱤᱫ ᱜᱮ ᱛᱟᱦᱮᱱᱟ᱾ ᱟᱨ ᱱᱩᱠᱩ ᱫᱚ ᱠᱟᱱᱟ ᱠᱚ ᱦᱟᱥᱵᱮᱱᱰ ᱨᱮᱱ ᱜᱟᱛᱮ᱾ ᱛᱚ ᱱᱩᱠᱩ ᱦᱚᱸᱠᱚ ᱦᱮᱡ ᱞᱮᱱᱟ ᱟᱨ ᱡᱚᱛᱚ ᱦᱚᱲ ᱜᱮ ᱥᱚᱨᱦᱟᱭ ᱵᱟᱠᱷᱨᱟ᱾ ᱦᱚᱸᱜᱼᱚᱭ ᱱᱩᱭ ᱵᱤᱴᱤ ᱠᱩᱲᱤ ᱛᱟᱞᱮ ᱫᱚ ᱡᱟᱸᱜᱟᱭ ᱟᱹᱨᱩᱵ ᱥᱟᱯᱷᱟ ᱠᱮᱫ ᱠᱚᱣᱟ᱾ ᱟᱫᱷᱟ ᱦᱚᱲ ᱫᱚ ᱱᱤᱛᱚᱜ ᱫᱚ ᱫᱟᱠᱟ ᱠᱚᱞᱮ ᱡᱚᱢ ᱵᱟᱲᱟᱭᱮᱫᱟ᱾ ᱟᱨ ᱱᱟᱱᱟ ᱛᱟᱠᱚ ᱫᱚ ᱵᱟᱠᱚ ᱦᱮᱡ ᱠᱟᱱᱟ ᱱᱤᱛ ᱦᱚᱸ, ᱩᱱᱠᱩ ᱫᱚ ᱦᱮᱡ ᱟᱹᱭᱩᱵᱚᱜᱼᱟ ᱠᱚ ᱦᱟᱸᱜ᱾ ᱛᱚ ᱱᱩᱠᱩ ᱫᱟᱠᱟ ᱠᱚ ᱡᱚᱢᱮᱫ ᱠᱟᱱᱟ ᱱᱩᱠᱩ᱾ खाने दो उसको, फिर उसके बाद खेलना। डायनासोर बनेगा। अभी खा लो, उसके बाद करना। ये तो बोल दिया तो मतलब। क्यों? क्यों नहीं खेल रहा? ए बेटा, खाओ रे। खाना खाना होगा पहले। ᱛᱮ ᱜᱚᱜᱚ ᱛᱟᱠᱚ ᱠᱚ ᱡᱚᱢᱮᱫ ᱠᱟᱱᱟ᱾ ᱩᱱᱠᱩ ᱚᱱᱛᱮ ᱫᱚ ᱫᱟᱠᱟ ᱩᱛᱩ ᱣᱟᱞᱟ ᱫᱩᱲᱩᱵ ᱠᱟᱛᱮ ᱠᱚ ᱡᱚᱢᱮᱫ ᱠᱟᱱᱟ᱾ ᱯᱨᱚᱠᱟᱥ ᱫᱚ ᱦᱟᱹᱴᱤᱧ ᱟᱠᱟᱱᱟ ᱱᱩᱭ ᱛᱮᱦᱮᱧ ᱫᱚ᱾ लो, इतना थोड़ा थोड़ा खाती है। कहाँ है मम्मा? ᱚᱸᱰᱮ मुनमुन बाबू ᱠᱟᱱᱟ᱾ तुम्हारा क्या निकला हुआ ये? हाँ? ये क्या है ये? ये मेरा टोपी है। टोपी है? हाथ गायब हो गए? हाँ? निकालो, निकालो। ᱜᱤᱫᱽᱨᱟᱹ ᱠᱚ ᱚᱱᱠᱟᱜ ᱠᱟᱱᱟ᱾ ᱱᱤᱛᱚᱜ ᱫᱚ ᱡᱚᱢ ᱵᱟᱲᱟ ᱠᱟᱛᱮ ᱞᱮ ᱦᱮᱡ ᱟᱠᱟᱱᱟ ᱱᱚᱜᱼᱚᱭ ᱫᱟᱬᱟ ᱵᱟᱲᱟᱭ ᱱᱚᱛᱮ ᱠᱩᱞᱦᱤ ᱢᱩᱪᱟᱹᱫ ᱥᱮᱫ᱾ ᱟᱨ ᱤᱧᱟᱹᱜ ᱫᱚ ᱱᱚᱣᱟ ᱢᱟᱝᱠᱤ ᱴᱚᱯᱤ ᱜᱮ ᱯᱩᱨᱟᱹ ᱡᱟᱦᱟᱸ ᱛᱤ ᱨᱮᱜᱮ ᱱᱤᱭᱟᱹ ᱜᱤᱧ ᱦᱚᱨᱚᱜ ᱠᱟᱱᱟ, ᱵᱟᱝ ᱨᱟᱵᱟᱝ ᱮᱫ ᱢᱮᱭᱟ? ᱱᱩᱠᱩ ᱜᱤᱫᱽᱨᱟᱹ ᱪᱷᱩᱝᱜᱩ᱾ ᱟᱨ ᱢᱩᱱᱢᱩᱱ ᱠᱟᱱᱟᱭ, ᱳᱭ᱾ ᱟᱥᱮ ᱜᱟᱭ᱾ ᱡᱚᱢ ᱵᱟᱲᱟ ᱠᱟᱛᱮ ᱱᱚᱛᱮ ᱫᱟᱬᱟ ᱵᱟᱲᱟᱭ ᱞᱮ ᱦᱮᱡ ᱟᱠᱟᱱᱟ ᱠᱩᱞᱦᱤ ᱢᱩᱪᱟᱹᱫ ᱥᱮᱫ᱾ ᱟᱨ ᱱᱚᱛᱮ ᱫᱟᱬᱟ ᱵᱟᱲᱟᱭ ᱦᱮᱡ ᱠᱟᱛᱮ ᱯᱷᱳᱴᱳᱜ ᱠᱟᱱᱟᱞᱮ᱾ ᱦᱟᱹᱱᱤ ᱢᱚᱥᱤ ᱢᱟ ᱨᱮᱭᱟᱲ ᱦᱚᱸ ᱵᱟᱝ ᱨᱮᱭᱟᱲ ᱫᱮᱭᱟ, ᱦᱟᱨᱮ ᱯᱷᱳᱴᱳ ᱠᱟᱱᱟ᱾ ᱟᱨ ᱱᱩᱠᱩ ᱜᱤᱫᱽᱨᱟᱹ ᱡᱚᱛᱚ ᱦᱚᱲ ᱱᱩᱠᱩ ᱱᱤᱭᱟᱹ ᱠᱮᱢᱨᱟ ᱛᱮ, ᱢᱳᱵᱟᱭᱤᱞ ᱛᱮ ᱪᱮᱫ ᱪᱤᱠᱟᱹᱭᱮᱫ ᱠᱟᱱᱟ ᱩᱱᱤ? ᱵᱷᱤᱰᱤᱭᱳ ᱵᱟᱱᱟᱣ ᱛᱷᱟᱠᱟᱣ ᱠᱟᱱᱟ᱾ ᱱᱚᱜᱼᱚᱭ ᱱᱩᱠᱩ ᱫᱚ ᱵᱟᱠᱚ ᱡᱚᱢ ᱠᱟᱫ ᱛᱟᱦᱮᱱᱟ ᱫᱟᱠᱟ, ᱛᱚ ᱱᱤᱛᱚᱜ ᱠᱚ ᱡᱚᱢᱮᱫ ᱠᱟᱱᱟ ᱟᱹᱭᱩᱵ ᱟᱹᱭᱩᱵ᱾ ᱱᱤᱛᱚᱜ ᱫᱚ ᱟᱹᱭᱩᱵ ᱱᱟ, ᱫᱟᱠᱟ ᱠᱚᱞᱮ ᱡᱚᱢ ᱵᱟᱲᱟ ᱠᱮᱫᱟ᱾ ᱟᱨ ᱱᱚᱜᱼᱚᱭ ᱞᱮ ᱡᱩᱨᱩᱜᱚᱜ ᱠᱟᱱᱟ ᱦᱟᱱᱮ ᱪᱩᱞᱦᱟᱹ ᱨᱮ᱾ ᱟᱨ ᱥᱟᱹᱨᱤ ᱜᱮ ᱧᱮᱞᱚᱜ ᱠᱟᱱᱟ, ᱩᱱᱤ ᱢᱮᱱᱫᱟ ᱤᱧ ᱜᱤᱧ ᱧᱮᱞᱚᱜ ᱠᱟᱱᱟ ᱠᱷᱟᱹᱞᱤ᱾ ᱞᱟᱡᱟᱜ ᱠᱟᱱᱟᱢ? ᱚᱱᱛᱮ ᱨᱮ ᱱᱟᱱᱟ ᱦᱮᱱᱟᱭᱟ, ᱦᱟᱱᱛᱮ ᱨᱮ ᱵᱟᱵᱟ ᱛᱟᱹᱠᱤᱱ ᱠᱤᱱ ᱡᱩᱨᱩᱜ ᱠᱟᱱᱟ᱾ ᱵᱟᱵᱟ ᱟᱨ ᱥᱩᱱᱤᱞ ᱵᱟᱹᱵᱩ᱾ ᱯᱩᱨᱟᱹ ᱚᱲᱟᱜ ᱵᱟᱝ ᱠᱟᱱᱟ᱾ ᱚᱱᱛᱮ ᱨᱮ ᱱᱟᱱᱟ ᱦᱳᱭ᱾ ᱟᱨ ᱚᱸᱰᱮ ᱛᱟᱞᱮ ᱥᱟᱦᱟᱱ ᱠᱚ, ᱥᱟᱦᱟᱱ ᱪᱟᱹᱠᱤ᱾ ᱟᱹᱰᱤ ᱯᱟᱠᱟ ᱟᱹᱭᱠᱟᱹᱜ ᱠᱟᱱᱟ ᱮᱠᱫᱚᱢ᱾ ᱦᱮᱸ, ᱱᱚᱰᱮ ᱢᱟ ᱮᱱᱟᱱ ᱠᱷᱚᱡ ᱞᱮ ᱡᱩᱞ ᱠᱟᱜ᱾ ᱨᱟᱵᱟᱝ ᱛᱮ ᱟᱠᱵᱟᱠᱟᱣ ᱪᱟᱵᱟᱣ ᱠᱟᱱᱟ ᱱᱩᱭ ᱢᱟᱱᱚᱡᱽ ᱵᱟᱹᱵᱩ ᱟᱨ ᱯᱨᱚᱠᱟᱥ ᱵᱟᱹᱵᱩ᱾ ᱟᱨ ᱵᱟᱹᱵᱩ ᱟᱡ ᱯᱟᱯᱟ ᱟᱭᱢᱟ ᱫᱤᱱ ᱵᱟᱫ ᱱᱚᱜᱼᱚ ᱱᱚᱝᱠᱟᱱ ᱴᱩᱯᱨᱤ ᱞᱟᱜᱟᱣ ᱠᱟᱜ ᱦᱳᱭ᱾ ᱟᱫᱚ ᱡᱩᱨᱩᱜᱚᱜ ᱛᱮᱜᱮ ᱞᱮ ᱛᱟᱦᱮᱱᱟ ᱛᱤᱱᱟᱹᱜ ᱜᱷᱟᱹᱲᱤᱡ ᱪᱚ ᱱᱤᱛᱚᱜ᱾ ᱟᱨ ᱱᱤᱭᱟᱹ ᱵᱞᱚᱜ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱛᱟᱵᱚ ᱯᱮ᱾ ᱟᱨᱦᱚᱸ ᱜᱟᱯᱟ ᱫᱚ ᱠᱟᱱᱟ ᱦᱟᱸᱜ ᱥᱟᱠᱨᱟᱛ, ᱛᱚ ᱜᱟᱯᱟ ᱫᱚ ᱡᱩᱫᱟᱹ ᱵᱞᱚᱜ ᱵᱮᱱᱟᱜᱼᱟ ᱦᱟᱸᱜ᱾ ᱥᱮ ᱪᱮᱫ ᱢᱟᱥᱤ?